ᱮ ᱜᱚ, ᱮ ᱜᱚ, ᱰᱷᱮᱨ ᱧᱚᱜ ᱫᱚ ᱦᱟᱸᱜ ᱟᱞᱚᱢ ᱡᱚᱢᱟ, ᱦᱳᱭ᱾ ᱰᱷᱮᱨ ᱧᱚᱜ ᱵᱟᱝᱟ? ᱠᱚᱢ ᱧᱚᱜ ᱡᱚᱢ ᱢᱮ᱾ ᱤᱧ ᱫᱚ ᱞᱟᱡ ᱵᱤ ᱫᱷᱟᱨᱟᱧ ᱡᱚᱢᱟ᱾ ᱟᱸᱡᱚᱢ ᱢᱮᱥᱮ᱾ ᱦᱮᱸ, ᱦᱮᱸ᱾ ᱟᱸᱡᱚᱢ ᱢᱮᱥᱮ᱾ ᱪᱮᱫ ᱪᱤᱠᱟᱹᱭᱮᱱᱟ? ᱛᱤᱸᱜᱩᱭᱮᱱ ᱫᱚᱞᱟᱝ᱾ ᱱᱚᱜᱼᱚᱭ ᱧᱮᱞᱮᱫ ᱟᱢ ᱦᱳᱴᱮᱞ? ᱱᱚᱣᱟ ᱦᱳᱴᱮᱞ ᱨᱮᱜᱮ ᱡᱚᱢ ᱦᱚᱪᱚᱧ ᱢᱮ᱾ ᱮ ᱵᱟᱯ ᱨᱮ᱾ ᱛᱤᱱᱟᱹᱜ ᱱᱟᱯᱟᱭ ᱦᱳᱴᱮᱞ ᱠᱟᱱᱟ, ᱡᱚᱢ᱾ ᱱᱚᱣᱟ ᱦᱳᱴᱮᱞ ᱨᱮᱞᱟᱝ ᱡᱚᱢᱟ? ᱦᱮᱸ, ᱦᱳᱴᱮᱞ ᱡᱟᱦᱟᱸ ᱨᱮᱠᱚ ᱡᱚᱢᱟ, ᱦᱮᱸ, ᱚᱱᱟ ᱫᱚ ᱚᱱᱟ ᱡᱩᱨᱤ ᱠᱚᱛᱮ ᱠᱚ ᱛᱚᱞ ᱧᱚᱜ ᱠᱟᱜᱼᱟ, ᱵᱩᱡᱷᱟᱹᱣ᱾ ᱚᱸᱰᱮ ᱫᱚ 50 ᱴᱟᱠᱟ ᱠᱟᱛᱮᱫ ᱫᱟᱢ᱾ ᱟᱨ ᱱᱚᱸᱰᱮ ᱞᱟᱝ ᱵᱚᱞᱚᱱᱟ, ᱱᱩᱱ ᱢᱟᱨᱟᱝ ᱦᱳᱴᱮᱞ, ᱢᱚᱬᱮ ᱛᱟᱞᱟ ᱵᱤᱞᱰᱤᱝ, ᱱᱚᱸᱰᱮ ᱫᱚ ᱡᱚᱢᱟᱜ ᱠᱚᱠᱚ ᱮᱢᱚᱜᱼᱟ ᱥᱮ ᱟᱞᱟᱝ ᱠᱚ ᱛᱚᱞ ᱞᱟᱝᱟ, ᱵᱚᱛᱚᱨ ᱜᱤᱧ ᱵᱩᱡᱷᱟᱹᱣᱮᱫᱼᱟ᱾ ᱤᱧ ᱫᱚ ᱪᱮᱫ ᱦᱚᱸ ᱵᱟᱹᱧ ᱵᱟᱲᱟᱭᱟ, ᱪᱚᱞᱚ ᱛᱚ᱾ ᱥᱮᱱᱚᱜ ᱟᱞᱟᱝ? ᱫᱮᱞᱟ᱾ ᱮ ᱵᱟᱯ ᱨᱮ, ᱚᱱᱮ ᱚᱸᱰᱮ ᱢᱤᱫᱴᱟᱝ ᱦᱚᱲᱤᱧ ᱧᱮᱞ ᱧᱟᱢ ᱠᱟᱫᱮᱭᱟ᱾ ᱦᱳᱭ᱾ ᱟᱫᱚ ᱫᱤᱠᱩ ᱥᱮ ᱦᱟᱸᱜ ᱥᱟᱱᱛᱟᱲ ᱠᱟᱱᱟᱭ, ᱚᱱᱟ ᱫᱚ ᱵᱟᱹᱧ ᱵᱟᱲᱟᱭᱟ, ᱦᱮᱸ᱾ ᱛᱚ ᱩᱱᱤ ᱜᱮᱞᱟᱝ ᱠᱩᱞᱤᱭᱮᱭᱟ, ᱱᱚᱰᱮ ᱡᱚᱢᱟᱜ ᱠᱚ ᱧᱟᱢᱚᱜᱼᱟ ᱥᱮ ᱵᱟᱝᱟ, ᱯᱩᱭᱥᱟᱹ ᱠᱚ ᱛᱤᱱᱟᱹᱜ ᱞᱟᱜᱟᱜᱼᱟ, ᱛᱤᱱᱟᱹᱜ ᱵᱟᱝᱟ, ᱤᱧ ᱴᱷᱮᱡ ᱢᱮᱱᱟᱜᱼᱟ ᱥᱮ ᱵᱟᱝᱟ, ᱚᱱᱟ ᱠᱚ ᱡᱷᱚᱛᱚ ᱢᱟᱲᱟᱝ ᱞᱟᱝ ᱠᱩᱞᱤ ᱞᱮᱜᱮ, ᱦᱮᱸ᱾ ᱤᱱᱟᱹ ᱯᱚᱨᱮ ᱦᱟᱸᱜ ᱞᱟᱝ ᱵᱚᱞᱚᱱᱟ ᱵᱷᱤᱛᱤᱨ ᱫᱚ, ᱦᱮᱸ᱾ ᱟᱪᱪᱷᱟ᱾ ᱵᱷᱤᱛᱤᱨ ᱢᱟᱞᱟᱝ ᱵᱚᱞᱚ ᱦᱩᱭ ᱟᱠᱟᱱᱟ, ᱢᱮᱱᱫᱚ ᱟᱨᱦᱚᱸ ᱵᱷᱤᱛᱤᱨ ᱡᱟᱦᱟᱸ ᱨᱮ ᱡᱚᱢᱟᱜ ᱧᱟᱢᱚᱜᱼᱟ᱾ ᱦᱳᱭ, ᱦᱳᱭ᱾ ᱨᱮᱥᱴᱩᱨᱮᱱᱴ ᱥᱮ ᱪᱮᱫ ᱠᱚ ᱢᱮᱛᱟᱜ ᱫᱚ, ᱨᱮᱥᱴᱩᱨᱮᱱᱴ, ᱚᱸᱰᱮ ᱞᱟᱝ ᱵᱚᱞᱚᱱᱟ, ᱚᱱᱟ ᱵᱟᱠᱷᱨᱟ ᱞᱟᱝ ᱠᱩᱞᱤ ᱧᱚᱜᱮᱭᱟ, ᱦᱮᱸ᱾ ᱟᱪᱪᱷᱟ, ᱱᱚᱰᱮ ᱵᱟᱝ ᱡᱚᱢ ᱞᱮᱠᱷᱟᱱ ᱫᱚ ᱵᱟᱝ ᱜᱟᱱᱚᱜᱼᱟ? ᱤᱧ ᱫᱚ ᱵᱟᱝᱟ, ᱱᱚᱰᱮ ᱜᱤᱧ ᱡᱚᱢᱟ, ᱱᱚᱣᱟ ᱦᱳᱴᱮᱞ ᱨᱮᱜᱮ᱾ ᱱᱚᱰᱮ ᱩᱛᱟᱹᱨ ᱜᱮ ᱵᱟᱝ? ᱯᱩᱨᱟᱹ ᱯᱷᱟᱭᱱᱟᱞ ᱩᱛᱟᱹᱨ ᱠᱟᱜ ᱟᱢ? ᱯᱩᱨᱟᱹ ᱯᱷᱟᱭᱱᱟᱞ᱾ ᱮ ᱵᱟᱯ ᱨᱮ, ᱯᱷᱟᱭᱱᱟᱞ ᱩᱛᱟᱹᱨ ᱠᱟᱜᱼᱟ᱾ ᱴᱷᱤᱠ ᱜᱮᱭᱟ ᱛᱚᱵᱮ᱾ ᱪᱚᱞᱚ ᱵᱷᱤᱛᱤᱨ ᱥᱮᱱ᱾ ᱵᱷᱤᱛᱤᱨ ᱥᱮᱱ ᱫᱚ ᱵᱟᱝ, ᱩᱱᱤ ᱢᱟᱲᱟᱝ ᱞᱟᱝ ᱠᱩᱞᱤ ᱞᱮᱜᱮ᱾ ᱟᱪᱪᱷᱟ, ᱴᱷᱤᱠ ᱜᱮᱭᱟ᱾ ᱟᱪᱪᱷᱟ ᱵᱚᱭᱦᱟ, ᱱᱟᱥᱮᱱᱟᱜ ᱵᱤᱱ ᱟᱸᱡᱚᱢᱟ? ᱟᱪᱪᱷᱟ, ᱟᱹᱵᱤᱱ ᱢᱟ ᱥᱟᱱᱛᱟᱲ ᱦᱚᱲ ᱞᱮᱠᱟ ᱵᱤᱱ ᱧᱮᱞᱚᱜ ᱠᱟᱱᱟ, ᱯᱟᱞᱮ ᱥᱟᱱᱛᱟᱲ ᱠᱟᱱᱟ ᱵᱤᱱ ᱥᱮ ᱵᱟᱝ ᱠᱟᱱᱟ ᱵᱤᱱ? ᱟᱪᱪᱷᱟ, ᱪᱤᱠᱟᱹᱛᱤᱧ ᱵᱟᱲᱟᱭ ᱠᱮᱜᱼᱟ ᱤᱧ ᱫᱚ ᱥᱟᱱᱛᱟᱲ ᱠᱚᱲᱟ ᱠᱟᱹᱱᱟᱹᱧ ᱢᱮᱱᱛᱮ? ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱠᱟᱹᱴᱤᱡ ᱥᱟᱱᱛᱟᱲ ᱫᱷᱟᱨᱟ ᱢᱚᱦᱰᱟ ᱧᱮᱞᱚᱜ ᱠᱟᱱᱟ ᱵᱟᱥ᱾ ᱦᱳᱭ, ᱦᱳᱭ᱾ ᱚᱱᱟ ᱠᱷᱟᱹᱛᱤᱨ ᱞᱤᱧ ᱵᱟᱲᱟᱭ ᱠᱮᱜᱼᱟ ᱥᱟᱱᱛᱟᱲ ᱠᱚᱲᱟ᱾ ᱟᱪᱪᱷᱟ, ᱴᱷᱤᱠᱟᱹ ᱠᱮᱜᱼᱟ ᱞᱤᱧ ᱥᱟᱱᱛᱟᱲ ᱠᱚᱲᱟ, ᱱᱤᱛᱚᱜ ᱠᱟᱹᱴᱤᱡ ᱠᱟᱹᱢᱤ ᱠᱟᱛᱷᱟ ᱵᱚᱱ ᱨᱚᱯᱚᱲᱟ᱾ ᱦᱮᱸ᱾ ᱟᱪᱪᱷᱟ, ᱱᱚᱰᱮ ᱡᱚᱢᱟᱜ ᱡᱟᱦᱟᱱᱟᱜ ᱠᱚ ᱧᱟᱢᱚᱜᱼᱟ? ᱡᱚᱢᱟᱜ, ᱡᱚᱢᱟᱜ? ᱦᱚᱸ, ᱦᱚᱸ, ᱱᱚᱰᱮ ᱡᱚᱢᱟᱜ ᱠᱚᱫᱚ ᱧᱟᱢᱚᱜ ᱜᱮᱭᱟ, ᱢᱟᱨᱟᱝ ᱦᱳᱴᱮᱞ ᱠᱟᱱᱟ, ᱡᱟᱦᱟᱱᱟᱜ ᱜᱮᱵᱤᱱ ᱡᱚᱢᱟ, ᱱᱚᱣᱟ ᱫᱚ ᱟᱹᱰᱤ ᱫᱚᱢᱮ ᱜᱮ ᱫᱟᱢᱟ᱾ ᱚᱦᱚ, ᱫᱟᱢ ᱵᱟ, ᱫᱟᱢ ᱦᱟᱸᱜ᱾ ᱛᱚᱵᱮ ᱫᱟᱠᱟ ᱞᱤᱧ ᱡᱚᱢᱟ ᱫᱷᱚᱨᱚ ᱡᱩ, ᱵᱟᱦᱨᱮ ᱠᱚᱨᱮ ᱢᱟ 50 ᱴᱟᱠᱟ ᱛᱮ ᱧᱟᱢᱚᱜ ᱠᱟᱱᱟ᱾ ᱦᱳᱭ᱾ ᱢᱮᱱᱫᱚ ᱱᱚᱰᱮ ᱦᱟᱸᱜ 70 ᱴᱟᱠᱟ ᱠᱚᱛᱮ ᱧᱟᱢᱚᱜᱼᱟ ᱯᱟᱞᱮ᱾ ᱱᱚᱰᱮ ᱫᱚ 70 ᱴᱟᱠᱟ ᱠᱚᱛᱮ ᱡᱚᱢᱟᱜ ᱠᱚᱫᱚ ᱵᱟᱭ ᱧᱟᱢᱚᱜᱼᱟ᱾ ᱱᱚᱰᱮ ᱡᱟᱦᱟᱱᱟᱜ ᱜᱮᱵᱤᱱ ᱡᱚᱢᱟ, 1000᱾ ᱟᱨᱦᱚᱸ ᱡᱩᱫᱤ ᱱᱟᱥᱮᱱᱟᱜ ᱡᱩᱴᱤ ᱠᱚᱵᱤᱱ ᱦᱟᱛᱟᱣᱟ, 2000, 3000, 5000 ᱫᱷᱟᱹᱨᱤᱡ ᱵᱤᱞᱩᱜᱼᱟ ᱱᱚᱰᱮ ᱫᱚ᱾ ᱮ ᱵᱟᱯᱨᱮ, 5000 ᱫᱷᱟᱹᱵᱤᱡ ᱵᱤᱞᱩᱜᱼᱟ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱠᱳᱴ ᱠᱚᱢ ᱦᱚᱨᱚᱜ ᱟᱠᱟᱫᱟ, ᱚᱱᱟ 5000 ᱵᱟᱢ ᱮᱢ ᱫᱟᱲᱮᱭᱟᱜᱼᱟ ᱥᱮ? ᱦᱚᱸ, 5000᱾ ᱦᱚᱸ, 5000 ᱤᱧ ᱮᱢ ᱫᱟᱲᱮᱭᱟᱜ ᱜᱮᱭᱟ᱾ ᱟᱪᱪᱷᱟ, ᱡᱚᱢ ᱠᱟᱛᱷᱟ ᱫᱚ ᱛᱟᱭᱚᱢ ᱛᱮᱵᱚᱱ ᱨᱚᱯᱚᱲᱟ᱾ ᱟᱪᱪᱷᱟ, ᱱᱚᱜᱼᱚᱭ ᱱᱚᱣᱟ ᱫᱚ ᱪᱮᱫ ᱜᱟᱹᱰᱭᱟᱹ ᱞᱮᱠᱟᱧ ᱧᱮᱞᱮᱜᱼᱟ? ᱦᱟᱹᱠᱩ ᱯᱮ ᱪᱟᱥ ᱠᱟᱜ ᱠᱚᱣᱟ ᱥᱮ ᱪᱮᱫ? ᱚᱱᱟ ᱫᱚ ᱦᱟᱹᱠᱩ ᱜᱟᱹᱰᱭᱟᱹ ᱫᱚ ᱵᱟᱝ ᱠᱟᱱᱟ, ᱚᱱᱟ ᱫᱚᱠᱚ ᱢᱮᱛᱟᱜᱼᱟ ᱥᱩᱭᱢᱤᱝ ᱯᱩᱞ᱾ ᱟᱹᱵᱤᱱ ᱞᱮᱠᱟ ᱡᱟᱦᱟᱸᱭ ᱜᱮᱥᱴ ᱠᱚᱠᱚ ᱦᱤᱡᱩᱜᱼᱟ ᱱᱚᱣᱟ ᱦᱳᱴᱮᱞ ᱛᱮ, ᱱᱚᱰᱮ ᱫᱚᱠᱚ ᱛᱩᱯᱩᱱᱟ, ᱟᱨ ᱛᱩᱯᱩ ᱵᱟᱠᱷᱨᱟ ᱦᱚᱸ ᱱᱚᱰᱮ ᱫᱚ ᱯᱩᱭᱥᱟᱹ ᱞᱟᱜᱟᱜᱼᱟ᱾ ᱮ ᱵᱟᱯᱨᱮ, ᱢᱮᱱᱫᱚ ᱛᱩᱯᱩ ᱵᱟᱠᱷᱨᱟ ᱦᱚᱸ ᱯᱩᱭᱥᱟᱹ ᱞᱟᱜᱟᱜᱼᱟ? ᱟᱞᱮ ᱥᱮᱫ ᱨᱮ ᱛᱤᱱᱟᱹᱜ ᱜᱟᱹᱰᱭᱟᱹ ᱦᱮᱱᱟᱜᱼᱟ, ᱚᱠᱚᱭ ᱴᱷᱮᱡ ᱠᱷᱚᱡ ᱦᱚᱸ ᱯᱩᱭᱥᱟᱹ ᱵᱟᱞᱮ ᱦᱟᱛᱟᱣᱟ, ᱟᱨ ᱚᱠᱚᱭ ᱦᱚᱸ ᱵᱟᱠᱚ ᱮᱢᱚᱜᱼᱟ ᱯᱩᱭᱥᱟᱹ, ᱦᱟᱛᱟᱣ ᱦᱚᱸ ᱵᱟᱠᱚ ᱦᱟᱛᱟᱣᱟ᱾ ᱢᱮᱱᱠᱷᱟᱱ ᱱᱚᱰᱮ ᱫᱚ ᱩᱢᱩᱜ ᱵᱟᱠᱷᱨᱟ ᱦᱚᱸ ᱯᱩᱭᱥᱟᱹ ᱞᱟᱜᱟᱜᱼᱟ᱾ ᱮᱱᱟᱝ ᱮᱢ ᱞᱟᱹᱭᱮᱫ ᱛᱟᱦᱮᱸᱜᱼᱟ ᱱᱚᱣᱟ ᱠᱟᱛᱷᱟ ᱜᱮ ᱵᱟ, ᱩᱢᱩᱜ ᱵᱟᱠᱷᱨᱟ? ᱦᱳᱭ᱾ ᱵᱟᱞᱟᱝ ᱩᱢᱩᱜᱼᱟ, ᱦᱮᱸ? ᱟᱞᱮ ᱥᱮᱫᱟᱜ ᱜᱟᱹᱰᱭᱟᱹ ᱨᱤᱧ ᱩᱢ ᱦᱚᱪᱚ ᱢᱮᱭᱟ ᱦᱟᱸᱜ᱾ ᱟᱯᱮ ᱥᱮᱫᱟᱜ? ᱚᱱᱟ ᱫᱚ ᱛᱤᱱᱟᱹᱜ ᱜᱟᱱᱤᱧ ᱩᱢ ᱟᱠᱟᱱᱟ ᱚᱱᱠᱟᱱᱟᱜ ᱜᱟᱹᱰᱭᱟᱹ ᱨᱮ? ᱟᱪᱪᱷᱟ, ᱱᱚᱰᱮ ᱚᱞ ᱟᱠᱟᱱᱟ ᱯᱩᱞ ᱠᱚᱞᱚᱡᱽ, ᱦᱮᱸ, ᱯᱩᱞ ᱠᱚᱞᱚᱡᱽ ᱯᱷᱚᱨ ᱢᱮᱱᱴᱮᱱᱟᱱᱥ, ᱦᱮᱸ, ᱢᱮᱱᱴᱮᱱᱟᱱᱥ᱾ ᱟᱯᱮ ᱥᱟᱞᱟᱝ ᱠᱩᱞᱤ ᱧᱚᱜ ᱜᱮ᱾ ᱟᱪᱪᱷᱟ ᱵᱚᱭᱦᱟ, ᱱᱚᱣᱟ ᱯᱩᱞ ᱠᱚᱞᱚᱡᱽ ᱯᱷᱚᱨ ᱢᱮᱱᱴᱮᱱᱟᱱᱥ ᱚᱞ ᱟᱠᱟᱱ ᱫᱚ? ᱦᱳᱭ, ᱦᱳᱭ, ᱟᱹᱵᱤᱱ ᱵᱟᱹᱵᱤᱱ ᱞᱟᱹᱭ ᱫᱟᱲᱮᱭᱟᱜ ᱠᱟᱱᱟ, ᱤᱧᱤᱧ ᱵᱩᱡᱷᱟᱹᱣ ᱫᱟᱲᱮᱭᱟᱜ ᱠᱟᱱᱟ᱾ ᱱᱚᱰᱮ ᱫᱚ ᱚᱞ ᱟᱠᱟᱱᱟ ᱯᱩᱞ ᱠᱞᱳᱡᱽ ᱯᱷᱚᱨ ᱢᱮᱱᱴᱮᱱᱟᱱᱥ᱾ ᱱᱤᱛᱚᱜ ᱫᱚ ᱱᱚᱰᱮ ᱫᱚ ᱵᱚᱱᱫ ᱜᱮᱭᱟ ᱟᱨ ᱢᱤᱫ ᱵᱟᱨ ᱜᱷᱚᱱᱴᱟ ᱯᱚᱨᱮ ᱪᱟᱹᱞᱩᱜᱼᱟ᱾ ᱱᱤᱛ ᱫᱚ ᱠᱟᱹᱢᱤ ᱪᱟᱹᱞᱩ ᱟᱠᱟᱱᱟ ᱱᱚᱰᱮᱱᱟᱜ᱾ ᱟᱪᱪᱷᱟ, ᱟᱪᱪᱷᱟ, ᱚᱱᱠᱟ ᱠᱟᱛᱷᱟ ᱵᱟ᱾ ᱦᱮᱸ, ᱴᱷᱤᱠ ᱜᱮᱭᱟ ᱛᱚᱵᱮ᱾ ᱚᱱᱛᱮ ᱨᱮ ᱠᱟᱹᱴᱤᱡ ᱫᱩᱲᱩᱵ ᱠᱟᱛᱮ ᱞᱤᱧ ᱵᱷᱟᱹᱵᱤ ᱵᱟᱲᱟ ᱞᱮᱜᱮ, ᱡᱚᱢᱟᱞᱤᱧ ᱥᱮ ᱵᱟᱝᱟ, ᱯᱩᱭᱥᱟᱹ ᱠᱚ ᱛᱤᱱᱟᱹᱜ ᱢᱮᱱᱟᱜ ᱛᱤᱧᱟᱹᱧ ᱪᱮᱠ ᱵᱟᱲᱟ ᱞᱮᱜᱮ᱾ ᱤᱱᱟᱹ ᱯᱚᱨᱮ ᱦᱟᱸᱜ ᱡᱩᱫᱤ ᱫᱚᱨᱠᱟᱨ ᱯᱟᱲᱟᱜᱼᱟ, ᱟᱹᱵᱤᱱ ᱦᱟᱸᱜ ᱤᱧ ᱦᱚᱦᱚ ᱟᱹᱵᱤᱱᱟ, ᱦᱩᱭᱱᱟ? ᱦᱚᱸ, ᱴᱷᱤᱠ ᱜᱮᱭᱟ, ᱫᱚᱨᱠᱟᱨ ᱯᱟᱲᱟᱜ ᱠᱷᱟᱱ ᱞᱟᱹᱭᱟᱹᱧ ᱵᱤᱱ ᱦᱟᱸᱜ᱾ ᱟᱸᱡᱚᱢ ᱢᱮ᱾ ᱦᱮᱸ᱾ ᱟᱢ ᱫᱩ ᱦᱟᱛᱟᱣ ᱢᱮ, ᱤᱧ ᱚᱱᱛᱮ ᱨᱤᱧ ᱯᱷᱳᱴᱳ ᱵᱟᱲᱟ ᱞᱮᱱᱜᱮ᱾ ᱟᱪᱪᱷᱟ, ᱫᱩ, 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 ᱯᱷᱳᱴᱳᱜ ᱢᱮ᱾ ᱮ ᱵᱟᱯ ᱨᱮ, ᱵᱟᱯ ᱨᱮ, ᱟᱹᱰᱤ ᱢᱩᱥᱠᱤᱞ ᱨᱤᱧ ᱯᱟᱲᱟᱣᱮᱱᱟ᱾ ᱪᱮᱫ ᱤᱧ ᱪᱤᱠᱟᱹᱭᱟ? ᱱᱩᱭ ᱠᱩᱲᱤ ᱢᱟᱭ ᱢᱤᱛᱟᱹᱧ ᱠᱟᱱᱟᱭ ᱡᱚᱢ ᱜᱤᱭᱟᱹᱧ, ᱱᱚᱸᱰᱮ ᱜᱮ ᱡᱚᱢᱟᱭ᱾ ᱟᱨᱦᱚᱸ ᱩᱢᱩᱜ ᱥᱟᱱᱟᱭᱮ ᱠᱟᱱᱟ᱾ ᱯᱩᱭᱥᱟᱹ ᱢᱟ ᱵᱟᱹᱱᱩᱜᱼᱟ, ᱦᱟᱯᱮ ᱤᱧ ᱵᱟᱹᱵᱩᱧ ᱯᱷᱳᱱᱟᱭ ᱜᱮ, ᱤᱱᱟᱹ ᱛᱟᱭᱚᱢ ᱪᱮᱫ ᱮ ᱞᱟᱹᱭᱮᱜᱼᱟᱭ, ᱡᱩᱫᱤ ᱯᱩᱭᱥᱟᱹ ᱯᱚᱛᱨᱚ ᱢᱮᱱᱟᱜᱼᱟ, ᱛᱚᱵᱮ ᱫᱩᱧ ᱵᱷᱮᱡᱟ ᱦᱚᱪᱚᱣᱟᱭᱟ᱾ ᱤᱧ ᱴᱷᱮᱡ ᱢᱟ 100 ᱴᱟᱠᱟ ᱜᱟᱱ ᱜᱮ ᱢᱮᱱᱟᱜᱼᱟ᱾ ᱦᱮᱞᱳ, ᱦᱚᱸ ᱵᱟᱵᱟ, ᱮ ᱵᱟ, ᱟᱹᱰᱤ ᱢᱩᱥᱠᱤᱞ ᱨᱮ ᱤᱧ ᱱᱚᱛᱮ ᱵᱟᱡᱟᱨ ᱥᱮᱱᱤᱧ ᱦᱮᱡ ᱞᱮᱱᱟ ᱫᱟᱬᱟᱱ, ᱟᱫᱚ ᱡᱟᱸᱜᱟ ᱨᱤᱧ ᱮᱠᱥᱤᱰᱮᱱᱴ ᱟᱠᱟᱱᱟ᱾ ᱱᱩᱱᱟᱹᱜ ᱡᱳᱨ ᱛᱤᱧ ᱵᱟᱡᱟᱣ ᱟᱠᱟᱱᱟ, ᱰᱟᱠᱛᱚᱨ ᱠᱚ ᱞᱟᱹᱭᱮᱜᱼᱟ 5000 ᱜᱟᱱ ᱴᱟᱠᱟ ᱠᱷᱚᱨᱪᱟᱜᱼᱟ᱾ ᱦᱳᱭ, ᱦᱳᱭ᱾ ᱪᱮᱫ ᱪᱤᱠᱟᱹᱭᱮᱱᱟ? 5000 ᱵᱟᱹᱱᱩᱜᱼᱟ? ᱟᱢ ᱩᱱᱤ ᱴᱷᱩᱢᱯᱩ ᱞᱟᱹᱭᱟᱭ ᱛᱮ ᱵᱷᱮᱡᱟ ᱦᱚᱪᱚᱭ ᱢᱮ 5000, ᱡᱟᱦᱟᱸ ᱞᱮᱠᱟ ᱨᱮᱜᱮ ᱵᱟᱹᱫᱽ ᱛᱟᱱᱟᱜ ᱵᱚᱱᱫᱚᱠ ᱦᱟᱛᱟᱲ ᱢᱮ᱾ ᱵᱟᱹᱫᱽ ᱵᱚᱱᱫᱚᱠ ᱢᱮ 5000 ᱛᱮ, ᱟᱨ ᱛᱮᱦᱮᱧ ᱜᱮ ᱵᱷᱮᱡᱟᱹᱧ ᱢᱮ, ᱡᱟᱸᱜᱟᱧ ᱵᱟᱡᱟᱣ ᱟᱠᱟᱱᱟ᱾ 5000 ᱮᱢ ᱞᱮᱠᱷᱟᱱ ᱰᱟᱠᱛᱚᱨ ᱛᱮᱦᱮᱧ ᱜᱮᱠᱚ ᱵᱮᱥ ᱜᱚᱫ ᱠᱟᱹᱧᱟ, ᱜᱟᱯᱟ ᱛᱮ ᱚᱲᱟᱜ ᱤᱧ ᱨᱩᱣᱟᱹᱲ ᱫᱟᱲᱮᱭᱟᱜᱼᱟ᱾ ᱦᱳᱭ, ᱦᱳᱭ, ᱴᱷᱤᱠ ᱜᱮᱭᱟ ᱛᱚᱵᱮ ᱵᱟ, 5000 ᱵᱷᱮᱡᱟᱭ ᱢᱮ ᱵᱟᱹᱫᱽ ᱵᱚᱱᱫᱚᱠ ᱠᱟᱛᱮ᱾ ᱴᱷᱤᱠ ᱜᱮᱭᱟ ᱢᱟ᱾ ᱪᱮᱫ ᱪᱤᱠᱟᱹᱭᱮᱱᱟ? ᱟᱪᱪᱷᱟ ᱵᱚᱭᱦᱟ, ᱦᱚᱸ᱾ ᱠᱟᱹᱴᱤᱡ ᱛᱟᱞᱟᱝ ᱫᱩᱲᱩᱵ ᱢᱮ, ᱦᱮᱸ? ᱦᱚᱸ, ᱫᱩᱲᱩᱵ ᱟᱠᱟᱱᱟᱹᱧ᱾ ᱟᱫᱚ ᱠᱟᱛᱷᱟ ᱫᱚ ᱦᱩᱭᱩᱜ ᱠᱟᱱᱟ, ᱦᱮᱸ? ᱦᱚᱸ᱾ ᱟᱹᱰᱤ ᱢᱩᱥᱠᱤᱞ ᱨᱤᱧ ᱯᱟᱲᱟᱣ ᱟᱠᱟᱱᱟ᱾ ᱪᱮᱫ ᱪᱤᱠᱟᱹᱭᱮᱱᱟ? ᱟᱹᱵᱤᱱ ᱥᱟᱶᱛᱮ ᱩᱱᱤ ᱜᱮ ᱟᱹᱜᱩ ᱠᱟᱛᱮ ᱩᱱᱤ ᱪᱤᱞᱤ ᱱᱟᱦᱟᱜ? ᱦᱳᱭ, ᱦᱳᱭ, ᱩᱱᱤ ᱫᱚ ᱤᱭᱟᱹ ᱠᱟᱱᱟᱭ, ᱫᱩᱞᱟᱹᱲ ᱜᱟᱛᱮ᱾ ᱫᱩᱞᱟᱹᱲ ᱜᱟᱛᱮ? ᱦᱳᱭ᱾ ᱛᱚ ᱱᱚᱝᱠᱟ ᱢᱟ ᱟᱹᱰᱤ ᱨᱟᱹᱥᱠᱟᱹ ᱠᱟᱛᱷᱟ ᱦᱮᱱᱟᱜ᱾ ᱟᱹᱰᱤ ᱨᱟᱹᱥᱠᱟᱹ ᱠᱟᱛᱷᱟ, ᱥᱟᱹᱨᱤ ᱠᱟᱛᱷᱟᱧ ᱞᱟᱹᱭᱮᱜᱼᱟ, ᱯᱩᱭᱥᱟᱹ ᱵᱟᱹᱱᱩᱜ ᱛᱤᱧᱟ᱾ ᱦᱮᱸ? ᱯᱩᱭᱥᱟᱹ ᱵᱟᱹᱱᱩᱜ ᱛᱤᱧᱟ, ᱢᱤᱫᱴᱟᱝ ᱠᱤᱥᱟᱹᱬ ᱠᱩᱲᱤᱧ ᱯᱚᱴᱟᱣ ᱠᱟᱣᱱᱟ᱾ ᱟᱪᱪᱷᱟ᱾ ᱯᱩᱭᱥᱟᱹ ᱢᱟ ᱟᱹᱵᱤᱱ ᱦᱚᱸ ᱛᱚ ᱵᱟᱹᱱᱩᱜ᱾ ᱢᱟᱱᱮ ᱠᱤᱥᱟᱹᱬ ᱠᱚᱲᱟ ᱞᱮᱠᱟ ᱵᱤᱱ ᱠᱤᱥᱟᱹᱬ ᱠᱚᱲᱟ ᱫᱚ ᱵᱟᱝᱟ, ᱱᱚᱣᱟ ᱫᱚ ᱵᱷᱟᱲᱟ ᱛᱤᱧ ᱟᱹᱜᱩ ᱠᱟᱜᱼᱟ᱾ ᱵᱷᱟᱲᱟ᱾ ᱟᱪᱪᱷᱟ, ᱟᱪᱪᱷᱟ, ᱟᱪᱪᱷᱟ᱾ ᱦᱳᱭ, ᱵᱷᱟᱲᱟ ᱛᱤᱧ ᱟᱹᱜᱩ ᱠᱟᱜᱼᱟ᱾ ᱟᱫᱚ ᱩᱱᱤ ᱠᱩᱲᱤ ᱯᱚᱴᱟᱜ ᱵᱟᱠᱷᱨᱟ ᱱᱤᱦᱟᱹᱛᱤ ᱢᱤᱫᱴᱟᱝ ᱢᱟᱨᱟᱝ ᱧᱚᱜ ᱦᱳᱴᱮᱞ ᱟᱹᱜᱩ ᱫᱚᱨᱠᱟᱨ ᱥᱮ? ᱦᱳᱭ, ᱦᱳᱭ, ᱦᱳᱭ᱾ ᱟᱫᱚ ᱦᱮᱡ ᱮᱱᱟᱭ, ᱵᱟᱹᱧ ᱢᱟᱱᱟ ᱫᱟᱲᱮᱭᱟᱫᱮᱭᱟ᱾ ᱟᱫᱚ ᱱᱤᱛᱚᱜ ᱡᱟᱦᱟᱱᱟᱜ ᱜᱤᱧ ᱡᱚᱢ ᱦᱚᱪᱚᱭᱟ, ᱵᱩᱡᱷᱟᱹᱣ᱾ ᱟᱫᱚ ᱡᱩᱫᱤ ᱯᱩᱭᱥᱟᱹ ᱢᱮᱱᱟᱜ ᱠᱷᱟᱱ 2000 ᱜᱟᱱ ᱮᱢ ᱦᱟᱛᱟᱲᱚᱜ ᱵᱤᱱ ᱥᱮ᱾ ᱟᱫᱚ ᱥᱟᱱᱛᱟᱲ ᱦᱚᱲ ᱠᱟᱱᱟ ᱵᱤᱱ, ᱮᱢ ᱨᱩᱣᱟᱹᱲ ᱠᱟᱜ ᱛᱟᱵᱤᱱ᱾ ᱵᱩᱡᱷᱟᱹᱣ ᱥᱮ ᱵᱚᱭᱦᱟ? ᱴᱷᱤᱠ ᱜᱮᱭᱟ ᱡᱮ, ᱤᱧ ᱢᱟ ᱵᱟᱲᱟᱭ ᱜᱮ ᱚᱱᱮ ᱜᱟᱨᱰᱮᱱ ᱠᱚᱨᱮ, ᱤᱧ ᱢᱟ ᱱᱚᱜᱼᱚ ᱱᱚᱣᱟ ᱵᱟᱦᱨᱮ ᱠᱚᱨᱮᱧ ᱠᱟᱹᱢᱤ ᱵᱟᱲᱟᱭᱟ᱾ ᱟᱪᱪᱷᱟ᱾ ᱤᱧᱟᱹᱜ ᱦᱚᱸ ᱥᱮᱞᱟᱨᱤ ᱠᱚᱫᱚ ᱠᱚᱢ ᱜᱮᱛᱤᱧᱟ᱾ ᱛᱤᱱᱟᱹᱜ ᱜᱟᱱ? ᱦᱮᱸ? ᱛᱤᱱᱟᱹᱜ ᱜᱟᱱ? 5000 ᱴᱟᱠᱟ ᱢᱟᱛᱨᱚ᱾ 5000? ᱢᱤᱫ ᱪᱟᱸᱫᱚ ᱨᱮ? ᱦᱚᱸ᱾ ᱟᱪᱪᱷᱟ᱾ 5000 ᱥᱩᱢᱩᱝ᱾ ᱚᱱᱟ ᱦᱚᱸᱢ ᱵᱷᱮᱡᱟ ᱪᱟᱵᱟᱭᱮᱫᱼᱟ? ᱚᱲᱟᱜ ᱠᱚᱧ ᱵᱷᱮᱡᱟ ᱪᱟᱵᱟ ᱟᱠᱟᱫ, ᱛᱟᱨᱯᱚᱨᱮ ᱱᱤᱭᱟᱹ ᱫᱷᱟᱣ ᱯᱮᱢᱮᱱᱴ ᱟᱹᱣᱨᱤ ᱜᱮ ᱧᱟᱢᱟᱞᱮ᱾ ᱟᱪᱪᱷᱟ᱾ ᱟᱪᱪᱷᱟ, ᱵᱟᱹᱠᱤ ᱛᱮᱠᱚ ᱡᱚᱢ ᱦᱚᱪᱚᱣᱟᱜᱼᱟ ᱥᱮ ᱵᱟᱝ? ᱱᱚᱰᱮ ᱫᱚ ᱵᱟᱹᱠᱤ ᱠᱚᱫᱚ ᱵᱟᱠᱚ ᱡᱚᱢ ᱦᱚᱪᱚᱣᱟᱜᱼᱟ᱾ ᱟᱪᱪᱷᱟ, ᱴᱷᱤᱠ ᱜᱮᱭᱟ, ᱤᱧ ᱵᱟᱹᱵᱩᱧ ᱯᱷᱳᱱ ᱠᱟᱣᱫᱮᱭᱟ, ᱦᱳᱭᱱᱟ? ᱦᱚᱸ, ᱦᱚᱸ, ᱦᱚᱸ᱾ ᱩᱱᱤ ᱦᱟᱸᱜ ᱵᱟᱹᱫᱽ ᱵᱚᱱᱫᱚᱠ ᱠᱟᱛᱮ ᱵᱷᱮᱡᱟᱭᱟ ᱯᱩᱭᱥᱟᱹ᱾ ᱴᱷᱤᱠ ᱜᱮᱭᱟ᱾ ᱤᱱᱟᱹ ᱵᱷᱤᱛᱤᱨ ᱨᱮ ᱡᱟᱦᱟᱱᱟᱜ ᱜᱮᱵᱚᱱ ᱡᱚᱢ ᱵᱟᱲᱟ ᱦᱟᱛᱟᱲᱟ, ᱦᱮᱸ? ᱜᱚᱲᱚᱣᱟᱞᱤᱧ ᱢᱮ, ᱠᱟᱹᱴᱤᱡ ᱤᱫᱤᱞᱤᱧ ᱢᱮ ᱚᱠᱟ ᱨᱮᱠᱚ ᱦᱚᱸ, ᱴᱷᱤᱠ ᱜᱮᱭᱟ, ᱚᱠᱟ ᱠᱚᱨᱮ ᱡᱚᱢ ᱦᱩᱭᱩᱜᱼᱟ, ᱚᱠᱟ ᱠᱚ ᱪᱮᱫ ᱠᱚᱧ ᱡᱚᱢᱟ, ᱱᱚᱣᱟ ᱫᱚ ᱡᱚᱛᱚᱧ ᱵᱩᱡᱷᱟᱹᱣ ᱟᱵᱤᱱᱟ᱾ ᱥᱟᱱᱛᱟᱲ ᱠᱚᱲᱟ ᱠᱟᱱᱟᱢ, ᱠᱟᱹᱴᱤᱡ ᱦᱮᱞᱯ ᱞᱤᱧ ᱢᱮ, ᱦᱳᱭ, ᱦᱮᱸ? ᱦᱮᱞᱯ ᱤᱧ, ᱦᱮᱞᱯ ᱤᱧ᱾ ᱦᱳᱭ ᱛᱚᱵᱮ᱾ ᱦᱚᱸ᱾ ᱴᱷᱤᱠ ᱜᱮᱭᱟ ᱵᱚᱭᱦᱟ, ᱦᱮᱸ? ᱦᱚᱸ ᱢᱟ, ᱯᱩᱭᱥᱟᱹ ᱛᱤᱧ ᱵᱷᱮᱡᱟ ᱠᱮᱫ ᱠᱷᱟᱱ ᱜᱮ, ᱤᱧ ᱦᱟᱸᱜ ᱞᱟᱹᱭ ᱢᱮ ᱦᱮᱸ, ᱥᱮᱱᱚᱜ ᱟᱵᱚᱱ ᱡᱚᱡᱚᱢ᱾ ᱴᱷᱤᱠ ᱜᱮᱭᱟ, ᱤᱫᱤ ᱵᱤᱱ ᱦᱟᱸᱜ ᱞᱟᱝ᱾ ᱦᱳᱭ, ᱢᱟ ᱠᱟᱹᱢᱤ ᱦᱟᱛᱟᱣ᱾ ᱤᱧ ᱱᱚᱛᱮ ᱨᱤᱧ ᱢᱮᱱᱮᱧᱟ, ᱦᱳᱭ᱾ ᱴᱷᱤᱠ ᱜᱮᱭᱟ᱾ ᱟᱨ ᱚᱱᱟ ᱠᱟᱹᱴᱤᱡ, ᱚᱱᱟ ᱜᱟᱹᱰᱭᱟᱹ ᱫᱟᱜ ᱡᱚᱴᱮᱫ ᱥᱟᱱᱟᱧ ᱠᱟᱱᱟ, ᱯᱩᱭᱥᱟᱹ ᱞᱟᱜᱟᱜᱼᱟ᱾ ᱜᱟᱹᱰᱭᱟᱹ ᱫᱟᱜ ᱫᱚ ᱵᱟᱝ ᱠᱟᱱᱟ ᱵᱚᱭᱦᱟ, ᱟᱫᱚ? ᱱᱚᱣᱟ ᱫᱚ ᱥᱩᱭᱢᱤᱝ ᱯᱩᱞ᱾ ᱟᱪᱪᱷᱟ, ᱥᱩᱭᱢᱤᱝ ᱯᱩᱞ᱾ ᱦᱚᱸ, ᱚᱱᱟ ᱫᱟᱜ ᱠᱟᱹᱴᱤᱡ ᱤᱧ ᱡᱚᱴᱮᱫ ᱧᱚᱜ ᱠᱮᱭᱟ᱾ ᱡᱚᱴᱮᱫ ᱵᱟᱠᱷᱨᱟ ᱱᱚᱰᱮ ᱫᱚ ᱯᱩᱭᱥᱟᱹ ᱞᱟᱜᱟᱜᱼᱟ᱾ ᱯᱩᱭᱥᱟᱹ ᱞᱟᱜᱟᱜᱼᱟ? ᱦᱚᱸ᱾ ᱴᱷᱤᱠ ᱜᱮᱭᱟ, ᱛᱚᱵᱮ ᱵᱟᱹᱧ ᱡᱚᱴᱮᱫᱟ, ᱵᱟᱹᱧ ᱡᱚᱴᱮᱫᱟ, ᱴᱷᱤᱠ᱾ ᱴᱷᱤᱠ ᱜᱮᱭᱟ, ᱡᱩᱫᱤ ᱵᱤᱱ ᱢᱮᱱᱟ ᱱᱟᱜ, ᱛᱚ ᱟᱹᱵᱤᱱ ᱞᱟᱹᱜᱤᱫ ᱠᱤᱪᱷᱩ ᱰᱤᱥᱠᱟᱣᱩᱱᱴ ᱠᱟᱛᱮᱧ ᱡᱚᱴᱮᱫ ᱦᱚᱪᱚ ᱵᱤᱱᱟ ᱱᱟᱜ᱾ ᱚᱱᱟ ᱦᱚᱸ ᱯᱩᱭᱥᱟᱹ ᱫᱚ ᱢᱮᱱᱠᱷᱟᱱ ᱞᱟᱜᱟᱜ ᱜᱮᱭᱟ᱾ ᱞᱟᱜᱟᱜ ᱜᱮᱭᱟ ᱱᱟᱜ᱾ ᱴᱷᱤᱠ ᱜᱮᱭᱟ, ᱴᱷᱤᱠ ᱜᱮᱭᱟ, ᱫᱩ, ᱥᱮᱱᱚᱜ ᱵᱤᱱ᱾ ᱦᱚᱸ, ᱢᱟ ᱛᱚᱵᱮ ᱜᱚᱢᱠᱮ᱾ ᱦᱮᱸ, ᱦᱮᱸ᱾ ᱵᱟᱹᱧ ᱡᱚᱴᱮᱫᱟ, ᱵᱟᱹᱧ ᱡᱚᱴᱮᱫᱟ, ᱠᱷᱟᱹᱞᱤ ᱧᱮᱞ ᱵᱟᱲᱟ ᱠᱟᱛᱮ ᱤᱧ ᱨᱩᱣᱟᱹᱲᱟ᱾ ᱮ ᱜᱚ, ᱮ ᱜᱚ, ᱰᱷᱮᱨ ᱧᱚᱜ ᱫᱚ ᱦᱟᱸᱜ ᱟᱞᱚᱢ ᱡᱚᱢᱟ, ᱦᱳᱭ᱾ ᱰᱷᱮᱨ ᱧᱚᱜ ᱵᱟᱝᱟ? ᱦᱮᱸ, ᱠᱚᱢ ᱧᱚᱜ ᱡᱚᱢ ᱢᱮ᱾ ᱤᱧ ᱫᱚ ᱞᱟᱡ ᱵᱤ ᱫᱷᱟᱨᱟᱧ ᱡᱚᱢᱟ᱾ ᱮ ᱵᱚᱭᱦᱟ, ᱱᱟᱥᱮᱱᱟᱜ ᱛᱤᱸᱜᱩᱱ ᱵᱤᱱ ᱥᱮ, ᱠᱟᱛᱷᱟ ᱟᱸᱡᱚᱢ ᱛᱚᱨᱟᱭ ᱵᱤᱱ᱾ ᱪᱮᱫ ᱠᱟᱛᱷᱟ ᱞᱤᱧ ᱟᱸᱡᱚᱢᱟ ᱵᱚᱭᱦᱟ? ᱡᱚᱢ ᱦᱩᱭ ᱠᱮᱜᱼᱟ ᱞᱤᱧ, ᱯᱩᱭᱥᱟᱹ ᱦᱚᱸᱞᱤᱧ ᱮᱢ ᱦᱩᱭ ᱠᱮᱜᱼᱟ, ᱱᱤᱛᱚᱜ ᱫᱚᱞᱤᱧ ᱩᱴᱷᱟᱹᱜᱼᱟ? ᱩᱴᱷᱟᱹᱣ ᱫᱚᱵᱤᱱ ᱩᱴᱷᱟᱹᱣᱟ, ᱢᱮᱱᱠᱷᱟᱱ ᱴᱤᱯᱥ ᱤᱧ ᱵᱟᱵᱤᱱ ᱮᱢᱟ ᱫᱤᱧ ᱫᱚ᱾ ᱮ ᱵᱟᱯᱨᱮ, ᱴᱤᱯᱥ ᱵᱟ ᱴᱤᱯᱥ, ᱟᱪᱪᱷᱟ, ᱴᱤᱯᱥ ᱫᱚ ᱪᱮᱫ? ᱚᱦᱚᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱫᱚᱠᱛᱟ ᱵᱟ, ᱫᱚᱠᱛᱟ᱾ ᱟᱸᱡᱚᱢ ᱢᱮ᱾ ᱦᱮᱸ? ᱫᱚᱠᱛᱟ ᱠᱚᱫᱚ ᱵᱟᱝᱟ᱾ ᱟᱫᱚ? ᱴᱤᱯᱥ ᱢᱟᱱᱮ ᱯᱩᱭᱥᱟᱹ, ᱯᱩᱭᱥᱟᱹ᱾ ᱯᱩᱭᱥᱟᱹ? ᱦᱳᱭ᱾ ᱡᱚᱢ ᱵᱟᱠᱷᱨᱟ ᱯᱩᱭᱥᱟᱹ ᱞᱟᱝ ᱮᱢ ᱠᱮᱜᱼᱟ, ᱟᱨᱦᱚᱸ ᱱᱩᱭ ᱫᱚ ᱚᱦᱚ ᱚᱱᱮ ᱞᱟᱝ ᱠᱩᱞᱤ ᱠᱮᱫᱮ ᱫᱚ, ᱚᱱᱟ ᱵᱟᱠᱷᱨᱟ ᱦᱚᱸ ᱯᱩᱭᱥᱟᱹ? ᱦᱳᱭ, ᱱᱚᱰᱮ ᱫᱚ ᱡᱚᱛᱚᱣᱟᱜ ᱞᱟᱹᱜᱤᱫ ᱜᱮ ᱯᱩᱭᱥᱟᱹ ᱯᱟᱨᱟ᱾ ᱚᱱᱮ ᱠᱩᱞᱤ ᱵᱟᱠᱷᱨᱟ ᱯᱩᱭᱥᱟᱹ ᱵᱟ? ᱦᱳᱭ, ᱦᱳᱭ, ᱚᱱᱟ ᱵᱟᱠᱷᱨᱟ ᱜᱮ ᱯᱩᱭᱥᱟᱹ᱾ ᱫᱮ, ᱫᱮ, ᱮᱢᱤᱧ ᱵᱤᱱ, 100 ᱜᱟᱱ ᱴᱟᱠᱟ ᱮᱢᱤᱧ ᱵᱤᱱ ᱫᱮ᱾ ᱮ ᱵᱟᱯᱨᱮ, 100 ᱴᱟᱠᱟ? ᱟᱨᱮ, ᱮᱢᱟᱭ ᱢᱮᱥᱮ᱾ 100 ᱴᱟᱠᱟ? ᱟᱢ ᱴᱷᱮᱱ ᱵᱟᱹᱱᱩᱜ ᱛᱮ? ᱦᱳᱭ, ᱦᱮᱱᱟᱜ ᱜᱮᱭᱟ, ᱠᱟᱹᱴᱤᱡ ᱵᱟᱹᱲᱛᱤ ᱟᱠᱟᱱᱟ᱾ ᱮᱢᱟᱭ ᱢᱮ, ᱮᱢᱟᱭ ᱢᱮ᱾ ᱦᱚᱸ, ᱴᱷᱤᱠ ᱜᱮᱭᱟ ᱛᱚᱵᱮ᱾ ᱠᱚᱠᱚᱭ ᱠᱟᱱᱟᱭ ᱡᱚᱠᱷᱚᱱ ᱮᱢ ᱜᱤᱰᱤ ᱠᱟᱛᱷᱟ ᱥᱮ᱾ ᱮ ᱵᱟᱯᱨᱮ, ᱤᱧ ᱞᱟᱹᱭ ᱪᱮᱫ ᱪᱚᱝ ᱫᱚᱠᱛᱟᱭ ᱠᱚᱠᱚᱭ ᱠᱟᱱᱟᱭ᱾ ᱵᱟᱝᱟ, ᱱᱩᱠᱩ ᱠᱚᱫᱚ ᱠᱚ ᱠᱚᱭ ᱜᱮᱭᱟ᱾ ᱱᱚᱰᱮ ᱫᱚ ᱠᱚᱭ ᱵᱟᱠᱷᱨᱟ ᱦᱚᱸ ᱯᱩᱭᱥᱟᱹ᱾ ᱱᱚᱰᱮ ᱫᱚ ᱠᱩᱞᱤ ᱵᱟᱠᱷᱨᱟ ᱦᱚᱸ ᱯᱩᱭᱥᱟᱹ᱾ ᱱᱮ, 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 ᱱᱮ᱾